ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱵᱷᱟᱜᱮ ᱜᱮ ᱢᱮᱱᱟᱜ ᱯᱮᱭᱟ ᱡᱷᱚᱛᱚ ᱦᱚᱲ ᱜᱮ᱾ ᱟᱨ ᱱᱚᱜᱼᱚᱭ ᱛᱮᱦᱮᱧ ᱫᱚᱞᱮ ᱦᱮᱡ ᱟᱠᱟᱱᱟ, ᱰᱟᱠᱛᱟᱨ ᱴᱷᱮᱱ ᱞᱮ ᱦᱮᱡ ᱟᱠᱟᱱᱟ ᱟᱨᱦᱚᱸ᱾ ᱟᱨ ᱛᱮᱦᱮᱧ ᱫᱚ ᱥᱟᱺᱜᱤᱧ ᱜᱮᱞᱮ ᱦᱮᱡ ᱟᱠᱟᱱᱟ, ᱰᱷᱮᱨ ᱥᱟᱺᱜᱤᱧ ᱜᱮ᱾ ᱟᱨ ᱢᱚᱴᱚᱨ ᱥᱟᱭᱠᱮᱞ ᱛᱮᱞᱮ ᱦᱮᱡ ᱟᱠᱟᱱᱟ᱾ ᱫᱚᱢᱮ ᱥᱤᱛᱩᱝ ᱠᱟᱱᱟ, ᱟᱹᱲᱤᱥ ᱜᱮ ᱵᱩᱡᱷᱟᱹᱜ ᱠᱟᱱᱟ ᱮᱠᱫᱚᱢ ᱥᱤᱛᱩᱝ ᱛᱮ᱾ ᱟᱨ 10ᱴᱟ ᱱᱟᱭ ᱫᱩᱲᱩᱵᱼᱟ, ᱢᱟᱱᱮ ᱵᱩᱡᱽ ᱯᱮ ᱪᱮᱫ ᱞᱮᱠᱟ ᱥᱤᱛᱩᱝ ᱵᱩᱡᱷᱟᱹᱜ ᱠᱟᱱᱟ᱾ ᱢᱟᱱᱮ ᱨᱮᱭᱟᱲ ᱯᱟᱲᱟᱜ ᱠᱟᱱ ᱨᱮᱦᱚᱸ ᱥᱮ, ᱫᱚᱢᱮ ᱡᱳᱨ ᱜᱮ ᱥᱤᱛᱩᱝ ᱠᱟᱱᱟ᱾ ᱟᱨ ᱱᱤᱛᱚᱜ ᱠᱟᱹᱴᱤᱡ ᱱᱚᱸᱰᱮ ᱞᱮ ᱡᱤᱨᱟᱹᱜ ᱠᱟᱱᱟ᱾ ᱞᱟᱹᱰᱩ ᱠᱟᱹᱴᱤᱡ ᱞᱮ ᱡᱚᱢ ᱠᱮᱫᱟ, ᱪᱮ ᱢᱟᱱᱮ ᱫᱟᱠᱟ ᱦᱚᱸ ᱨᱮᱸᱜᱮᱡ ᱠᱟᱱᱟ, 1ᱴᱟ 1:30 ᱜᱟᱱ ᱵᱟᱡᱟᱣ ᱦᱮᱡ ᱮᱱᱟ᱾ ᱫᱚᱢᱮ ᱡᱳᱨ ᱜᱮ ᱥᱤᱛᱩᱝ, ᱩᱫᱽᱜᱟᱹᱨ, ᱟᱨ ᱢᱚᱴᱚᱨ ᱥᱟᱭᱠᱮᱞ ᱛᱮ ᱢᱟᱱᱮ ᱯᱮ ᱵᱩᱡᱽ ᱫᱟᱯᱮ ᱫᱚᱢᱮ᱾ ᱱᱚᱸᱰᱮ ᱠᱟᱹᱴᱤᱡ ᱞᱮ ᱡᱤᱨᱟᱹᱜᱼᱟ ᱢᱤᱫ ᱜᱷᱟᱹᱲᱤᱡ ᱜᱟᱱ, ᱛᱟᱨᱯᱚᱨᱮ ᱟᱫᱚᱞᱮ ᱪᱟᱞᱟᱜᱼᱟ᱾ ᱱᱚᱸᱰᱮ ᱩᱢᱩᱞ ᱜᱮ ᱵᱷᱟᱜᱮ ᱜᱮ ᱵᱩᱡᱷᱟᱹᱜ ᱠᱟᱱᱟ᱾ ᱟᱨ ᱪᱮᱫ ᱞᱮᱠᱟ ᱧᱮᱞᱚᱜ ᱠᱟᱱᱟ, ᱮᱠᱫᱚᱢ ᱨᱚᱦᱚᱲ ᱪᱟᱵᱟ ᱜᱮ᱾ ᱢᱟᱱᱮ ᱥᱤᱛᱩᱝ ᱠᱟᱱᱟ ᱮᱛᱚ, ᱟᱨ ᱵᱚᱦᱚᱜ ᱠᱚᱦᱚᱸ ᱩᱵ ᱦᱟᱱᱛᱮ ᱱᱟᱛᱮ ᱠᱟᱱ ᱛᱤᱧᱟᱹ, ᱫᱚᱢᱮ ᱠᱷᱤᱯᱤ ᱞᱮᱠᱟ ᱧᱮᱞᱚᱜ ᱠᱟᱱᱟ ᱮᱠᱫᱚᱢ᱾ ᱱᱚᱜᱼᱚᱭ ᱱᱤᱛᱚᱜ ᱛᱟᱨᱟᱥᱤᱧ ᱠᱟᱱᱟ, ᱢᱟᱹᱨᱤᱪ ᱵᱟᱲᱜᱮ ᱥᱮᱫ ᱦᱮᱡ ᱦᱩᱭ ᱠᱟᱱᱟ᱾ ᱚᱱᱟ ᱴᱤᱡ ᱢᱟᱹᱨᱤᱪ ᱫᱟᱨᱮ ᱧᱮᱞ ᱯᱮ, ᱛᱤᱱᱟᱹᱜ ᱢᱚᱡᱽ ᱧᱮᱞᱚᱜ ᱠᱟᱱᱟ, ᱦᱮᱸ᱾ ᱟᱨᱦᱚᱸ ᱱᱤᱭᱟᱹᱴᱤᱡ ᱧᱮᱞ ᱯᱮ, ᱱᱤᱭᱟᱹᱴᱤᱡ ᱫᱚ ᱠᱩᱴᱷᱤᱭᱟᱹ ᱠᱟᱱᱟ, ᱪᱮᱫ ᱞᱮᱠᱟ ᱪᱚ ᱧᱮᱞᱚᱜ ᱠᱟᱱᱟ᱾ ᱥᱟᱠᱟᱢ ᱠᱚᱦᱚᱸ ᱞᱮᱸᱡᱮᱨ ᱥᱟᱺᱦᱤᱡ ᱫᱚ ᱵᱟᱭ ᱧᱮᱞᱚᱜ ᱠᱟᱱᱟ᱾ ᱟᱨ ᱦᱚᱪᱪᱷᱮ ᱜᱷᱟᱥ ᱠᱤᱱ ᱩᱯᱲᱟᱹᱣ ᱮᱫᱟ ᱱᱚᱣᱟ ᱠᱷᱮᱛ ᱨᱮᱱᱟᱜ᱾ ᱱᱚᱜᱼᱚᱭ ᱚᱱᱟ ᱜᱷᱟᱥ ᱠᱚᱠᱤᱱ ᱩᱯᱲᱟᱹᱣ ᱮᱫᱟ, ᱜᱚᱦᱚᱲᱟᱜ ᱠᱟᱱᱟ ᱠᱤᱱ ᱯᱟᱸᱪ ᱯᱷᱟᱞ᱾ ᱚᱱᱛᱮ ᱵᱮᱸᱜᱟᱲ ᱠᱚ, ᱦᱩᱲᱩ ᱠᱚ, ᱪᱮᱫ ᱠᱚ ᱨᱚᱦᱚᱭ ᱢᱮᱱᱟᱜᱼᱟ, ᱡᱷᱚᱛᱚ ᱠᱤᱪᱷᱩ ᱱᱚᱣᱟ ᱫᱚ ᱥᱚᱵᱽᱡᱤ ᱠᱷᱮᱛ ᱜᱮ ᱠᱟᱱᱟ᱾ ᱟᱨ ᱚᱱᱟ ᱫᱷᱟᱨᱮ ᱠᱟᱹᱴᱤᱡ ᱥᱟᱹᱨᱩ ᱛᱟᱦᱮᱸ ᱠᱟᱱᱟ, ᱵᱟᱨᱭᱟ ᱯᱮᱭᱟ ᱤᱧ ᱢᱟ ᱛᱟᱹᱠᱤᱱᱟᱜ ᱜᱮ᱾ ᱟᱨ ᱛᱮᱦᱮᱧ ᱫᱚ ᱠᱟᱱᱛᱷᱟ ᱠᱚᱢᱵᱚᱞ ᱠᱚ ᱡᱷᱚᱛᱚ ᱞᱮ ᱠᱚᱪᱞᱟᱣ ᱞᱮᱫᱟ᱾ ᱱᱚᱜᱼᱚᱭ ᱱᱚᱣᱟ ᱠᱚᱨᱮ ᱛᱟᱥᱮ ᱠᱟᱫᱟ ᱤᱧ ᱢᱟ, ᱱᱚᱣᱟ ᱠᱚᱜᱮ ᱦᱩᱣᱟᱹᱲ ᱤᱫᱤ ᱞᱟᱹᱜᱤᱫ ᱞᱤᱧ ᱮᱠᱟᱞᱛᱮ ᱱᱚᱛᱮ ᱞᱤᱧ ᱦᱮᱡ ᱟᱠᱟᱱᱟ, ᱚᱲᱟᱜ ᱫᱚ ᱵᱟᱹᱞᱤᱧ ᱵᱚᱞᱚ ᱟᱠᱟᱱᱟ᱾ ᱟᱨ ᱠᱩᱯᱤ ᱢᱟᱪᱟ ᱠᱟᱱᱟ, ᱚᱱᱟ ᱫᱚ ᱠᱩᱯᱤ ᱪᱟᱨᱟ ᱡᱟᱦᱟᱸ, ᱚᱱᱟ ᱨᱮᱱᱟᱜ ᱢᱟᱪᱟ ᱛᱮᱫ, ᱢᱟᱱᱮ ᱪᱮᱛᱟᱱ ᱨᱮ ᱛᱤᱨᱯᱚᱞ ᱛᱮ ᱫᱟᱜ ᱢᱮᱱᱟᱜᱼᱟ, ᱡᱟᱛᱮ ᱥᱮᱨᱢᱟ ᱫᱟᱜ ᱵᱟᱭ ᱵᱚᱞᱚᱱ ᱢᱟ, ᱤᱱᱟᱹ ᱦᱚᱛᱮᱡ ᱛᱮ ᱚᱱᱮ ᱚᱱᱠᱟ ᱠᱚ ᱡᱩᱛ ᱠᱟᱣᱫᱟ᱾ ᱟᱨ ᱱᱚᱜᱼᱚᱭ ᱪᱚᱞᱚ ᱱᱚᱣᱟ ᱠᱚ ᱦᱟᱹᱨ ᱦᱩᱭ ᱞᱮᱱ ᱜᱮ᱾ ᱟᱨ ᱱᱚᱜᱼᱚᱭ ᱠᱩᱯᱤ ᱫᱟᱨᱮ ᱠᱚᱦᱚᱸ ᱱᱚᱝᱠᱟ ᱧᱮᱞᱚᱜ ᱠᱟᱱᱟ, ᱢᱟᱱᱮ ᱜᱷᱟᱥ ᱦᱚᱸ ᱜᱷᱟᱥ ᱟᱠᱟᱱᱟ ᱫᱚᱢᱮ ᱜᱮ᱾ ᱟᱨ ᱱᱮᱴ ᱠᱚ ᱮᱢ ᱠᱟᱣᱫᱟ, ᱱᱚᱣᱟ ᱫᱚ ᱥᱤᱢ ᱡᱟᱛᱮ ᱟᱞᱚ ᱠᱚ ᱵᱚᱞᱚᱱ ᱢᱟ, ᱤᱱᱟᱹ ᱦᱚᱛᱮᱡ ᱛᱮ ᱚᱱᱟ ᱱᱮᱴ ᱫᱚᱠᱚ ᱮᱢ ᱠᱟᱣᱫᱟ᱾ ᱟᱨ ᱱᱚᱜᱼᱚᱭ ᱱᱤᱛᱚᱜ ᱫᱚ ᱧᱤᱫᱟᱹ ᱟᱠᱟᱱᱟ᱾ ᱟᱨ ᱦᱚᱪᱪᱷᱮ ᱟᱞᱮ ᱫᱚ ᱵᱟᱡᱟᱨ ᱞᱮ ᱪᱟᱞᱟᱣ ᱞᱮᱱᱟ ᱛᱚ, ᱛᱟᱦᱚᱞᱮ ᱟᱫᱚ ᱢᱟᱱᱮ ᱵᱟᱡᱟᱨ ᱵᱚᱞᱛᱮ ᱰᱟᱠᱛᱟᱨ ᱴᱷᱮᱱ ᱜᱮᱞᱮ ᱪᱟᱞᱟᱣ ᱞᱮᱱᱟ᱾ ᱟᱨ ᱦᱮᱡ ᱠᱟᱛᱮ ᱞᱮ ᱧᱮᱞ ᱮᱫᱟ ᱚᱱᱟ ᱯᱟᱨᱥᱮᱞ ᱦᱮᱡ ᱟᱠᱟᱱ ᱛᱟᱭᱟ, ᱱᱤᱭᱟᱹ ᱫᱚ ᱥᱤᱧ ᱵᱮᱲᱟ ᱜᱮ ᱟᱨ ᱱᱤᱛᱚᱜ ᱫᱚ ᱧᱤᱫᱟᱹ ᱟᱠᱟᱱᱟ᱾ ᱚᱱᱟ ᱫᱚ ᱥᱳᱭᱮᱴᱟᱨ, ᱢᱟᱱᱮ ᱤᱱᱟᱨ ᱴᱟᱭᱤᱯ ᱠᱟᱱᱟ ᱵᱟᱪᱪᱟ ᱜᱤᱫᱽᱨᱟᱹᱣᱟᱜ᱾ ᱤᱱᱟᱨ ᱴᱟᱭᱤᱯ ᱫᱚ ᱵᱟᱝ, ᱤᱱᱟᱨ ᱜᱮ ᱠᱟᱱᱟ᱾ ᱢᱟᱱᱮ ᱚᱱᱟ ᱥᱩᱴ ᱢᱟᱱᱮ ᱟᱹᱰᱤ ᱪᱷᱟᱴ ᱦᱮᱡ ᱟᱠᱟᱱᱟ᱾ ᱢᱚᱱᱮ ᱞᱤᱫᱟᱹᱧ ᱡᱮ ᱫᱚᱢᱮ ᱯᱷᱮᱱᱥᱤ ᱯᱷᱮᱱᱥᱤ ᱦᱤᱡᱩᱜᱼᱟ, ᱠᱤᱱᱛᱩ ᱵᱟᱝ, ᱵᱷᱟᱜᱮ ᱴᱷᱤᱠ ᱜᱮ, ᱮᱠᱫᱚᱢ ᱞᱚᱞᱚ ᱥᱟᱺᱦᱤᱡ ᱵᱷᱟᱜᱮ ᱴᱷᱤᱠ᱾ ᱢᱟᱱᱮ ᱜᱮᱸᱫᱟᱜ ᱛᱮᱧ ᱢᱚᱱᱮ ᱞᱮᱫᱟ ᱡᱟᱹᱱᱤᱡ ᱫᱚᱢᱮ ᱯᱟᱛᱞᱟ ᱯᱟᱛᱞᱟ ᱦᱤᱡᱩᱜᱼᱟ, ᱠᱤᱱᱛᱩ ᱵᱟᱝ, ᱵᱷᱟᱜᱮ ᱜᱮ ᱦᱮᱡ ᱟᱠᱟᱱᱟ᱾ ᱢᱟᱱᱮ ᱪᱮᱫ ᱤᱧ ᱞᱟᱹᱭᱟ, ᱯᱮ ᱥᱮᱴ ᱢᱮᱱᱟᱜᱼᱟ, ᱯᱮᱭᱟ ᱠᱟᱞᱟᱨ᱾ ᱚᱱᱟ ᱫᱚ ᱵᱞᱩ ᱠᱟᱞᱟᱨ ᱠᱟᱱᱟ ᱟᱨᱠᱤ, ᱢᱟᱱᱮ ᱯᱮᱭᱟ ᱠᱟᱞᱟᱨ ᱢᱮᱱᱟᱜᱼᱟ᱾ ᱵᱷᱟᱞᱮ ᱜᱮ ᱵᱟᱵᱟ ᱦᱚᱨᱚᱜ ᱵᱟᱲᱟᱭᱟ ᱨᱟᱵᱟᱝ ᱨᱮ᱾ ᱨᱟᱵᱟᱝ ᱞᱟᱦᱟ ᱨᱮᱜᱮᱧ ᱦᱟᱛᱟᱣ ᱟᱫᱮᱭᱟ, ᱠᱟᱨᱚᱱ ᱫᱤᱱ ᱜᱮ ᱫᱟᱜ ᱫᱟᱭ ᱥᱮ᱾ ᱤᱧ ᱫᱚ ᱵᱟᱹᱧ ᱦᱟᱛᱟᱣ ᱠᱟᱫᱮᱭᱟ, ᱢᱟᱱᱮ ᱟᱡ ᱢᱟᱢᱟ ᱫᱟᱫᱩ ᱛᱟᱠᱚ ᱠᱚ ᱦᱟᱛᱟᱣ ᱟᱫᱮᱭᱟ᱾ ᱱᱚᱸᱰᱮ ᱜᱮ ᱢᱮᱱᱟᱜ ᱞᱤᱧᱟ, ᱛᱚ ᱚᱱᱞᱟᱭᱤᱱ ᱛᱮᱜᱮ ᱞᱮ ᱚᱰᱟᱨ ᱟᱫᱮ ᱛᱟᱦᱮᱸᱫ᱾ ᱦᱚᱪᱪᱷᱮ ᱵᱟᱝ ᱧᱟᱯᱟᱢᱚᱜ ᱠᱟᱱᱟ ᱵᱟᱡᱟᱨ ᱠᱚᱨᱮ, ᱢᱟᱱᱮ ᱧᱮᱞ ᱵᱟᱲᱟ ᱠᱟᱫᱟᱞᱮ ᱚᱱᱠᱟ ᱦᱟᱱᱛᱮ ᱱᱟᱛᱮ ᱞᱮ ᱪᱟᱞᱟᱜ ᱥᱚᱢᱚᱭ ᱠᱩᱞᱤ ᱵᱟᱲᱟ ᱟᱠᱟᱫ ᱠᱚᱣᱟᱞᱮ, ᱢᱟᱱᱮ ᱵᱤᱱᱟᱹ ᱵᱩᱛᱟᱹᱢᱟᱜ ᱫᱚ ᱵᱟᱝ ᱧᱟᱢᱚᱜᱼᱟ᱾ ᱳᱭ ᱡᱚᱱᱱᱚ ᱛᱟᱦᱚᱞᱮ ᱞᱮ ᱢᱚᱱᱮ ᱠᱮᱫᱟ ᱜᱤᱫᱽᱨᱟᱹ ᱦᱚᱲ ᱥᱮ ᱱᱤᱛᱚᱜ ᱫᱚ ᱪᱟᱞᱟᱠᱚᱜ ᱠᱟᱱᱟ ᱟᱨᱠᱤ, ᱡᱟᱢᱟ ᱠᱚ ᱵᱟᱝ ᱦᱚᱨᱚᱜ ᱥᱟᱱᱟᱭᱟ ᱟᱨ ᱡᱷᱩᱲᱟᱹ ᱵᱚᱡ ᱜᱤᱰᱤᱭᱟ, ᱵᱩᱛᱟᱹᱢ ᱠᱚ ᱪᱷᱟᱲᱟᱣ ᱜᱤᱰᱤᱭᱟ, ᱜᱚᱦᱚᱲ ᱛᱟᱭ ᱜᱮ ᱫᱚᱢᱮ ᱢᱟᱡᱷᱮ ᱢᱚᱫᱽᱫᱷᱮ ᱫᱚ᱾ ᱳᱭ ᱡᱚᱱᱱᱚ ᱵᱤᱱᱟᱹ ᱵᱩᱛᱟᱹᱢ ᱵᱟᱞᱟ ᱜᱮᱞᱮ ᱦᱟᱛᱟᱣ ᱟᱫᱮᱭᱟ᱾ ᱟᱨ ᱱᱚᱜᱼᱚᱭ ᱱᱤᱛᱚᱜ ᱫᱚ ᱨᱩᱴᱤ ᱦᱩᱭᱩᱜ ᱠᱟᱱᱟ, ᱧᱤᱫᱟᱹ ᱡᱚᱢ ᱞᱟᱹᱜᱤᱫ ᱨᱩᱴᱤ᱾ ᱟᱨ ᱟᱹᱰᱤ ᱫᱤᱱ ᱜᱮ ᱨᱩᱴᱤ ᱵᱟᱹᱧ ᱡᱚᱢ ᱟᱠᱟᱫᱟ᱾ ᱱᱚᱸᱰᱮ ᱦᱮᱡ ᱠᱟᱛᱮ ᱨᱩᱴᱤ ᱥᱮᱨᱚᱠᱚᱢ ᱡᱚᱢ ᱵᱟᱝ ᱦᱩᱭᱩᱜ ᱠᱟᱱᱟ᱾ ᱠᱤ ᱜᱩᱦᱩᱢ ᱦᱚᱞᱚᱝ ᱢᱮᱱᱟᱜ ᱛᱟᱹᱠᱤᱱᱟ ᱤᱧ ᱢᱟ ᱛᱟᱹᱠᱤᱱ, ᱩᱱᱠᱤᱱ ᱫᱚ ᱦᱚᱪᱪᱷᱮ ᱢᱟᱱᱮ ᱪᱤᱠᱟᱹ ᱟᱠᱟᱱ ᱛᱟᱹᱠᱤᱱ ᱪᱚ ᱞᱟᱹᱭ ᱫᱟ ᱱᱚᱣᱟ ᱦᱚᱞᱚᱝ ᱫᱚ ᱵᱟᱝ ᱵᱷᱟᱜᱮᱭᱟ᱾ ᱫᱤᱭᱮ ᱦᱚᱪᱪᱷᱮ ᱥᱩᱵᱷᱚ ᱛᱟᱠᱚ ᱦᱚᱞᱚᱝ ᱤᱧ ᱟᱹᱜᱩ ᱟᱠᱟᱫ ᱛᱤᱧ ᱯᱤᱴᱷᱟᱹᱭᱮᱫᱟ᱾ ᱪᱟᱭᱞᱟ ᱪᱟᱣᱞᱮᱧ ᱨᱤᱫ ᱟᱠᱟᱫᱟ ᱡᱟᱦᱟᱸ ᱞᱮᱠᱟ ᱜᱮ, ᱴᱷᱤᱠ ᱢᱚᱛᱚ ᱫᱚ ᱵᱟᱝ ᱨᱤᱫ ᱟᱠᱟᱱ ᱛᱤᱧᱟᱹ᱾ ᱛᱚ ᱱᱚᱝᱠᱟ ᱜᱮ ᱡᱚᱢ ᱦᱩᱭᱩᱜᱼᱟ, ᱡᱟᱦᱟᱸ ᱞᱮᱠᱟ ᱜᱮ, ᱪᱮᱫ ᱞᱮᱠᱟᱧ ᱫᱟᱲᱮᱭᱟᱜ ᱠᱟᱱᱟ ᱚᱱᱠᱟ ᱠᱟᱛᱮ ᱜᱮ ᱡᱚᱢ ᱦᱩᱭᱩᱜᱼᱟ᱾ ᱡᱚᱢ ᱫᱚ ᱦᱩᱭᱩᱜᱼᱟ ᱡᱟᱦᱟᱸ ᱞᱮᱠᱟ ᱜᱮ, ᱜᱟᱱᱚᱜ ᱵᱟᱝ ᱜᱟᱱᱚᱜ ᱡᱚᱢ ᱫᱚ ᱦᱩᱭᱩᱜ ᱜᱮᱭᱟ᱾ ᱟᱨ ᱛᱮᱦᱮᱧ ᱫᱚ ᱫᱚᱢᱮ ᱠᱞᱟᱱᱛᱤ ᱜᱤᱧ ᱵᱩᱡᱷᱟᱹᱣ ᱮᱫᱟ, ᱛᱟᱲᱟᱛᱟᱲᱤ ᱤᱥᱤᱱ ᱵᱟᱥᱟᱝ ᱠᱟᱛᱮ ᱦᱚᱪᱪᱷᱮ ᱡᱟᱹᱯᱤᱫ ᱦᱩᱭᱩᱜᱼᱟ᱾ ᱟᱨ ᱫᱟᱠᱟ ᱫᱚᱞᱮ ᱤᱥᱤᱱ ᱟᱠᱟᱫᱟ ᱮᱱᱟᱱ ᱨᱮᱜᱮ, ᱮᱱᱟᱱ ᱨᱮ ᱥᱮ ᱱᱤᱛᱚᱜ ᱞᱮ ᱤᱥᱤᱱ ᱠᱮᱫᱟ, ᱴᱷᱤᱠ ᱵᱟᱹᱧ ᱩᱭᱦᱟᱹᱨ ᱮᱫᱟ᱾ ᱢᱮᱱᱫᱚ ᱯᱚᱨᱮ ᱛᱤᱧ ᱮᱰᱤᱴ ᱮᱫᱟ ᱥᱮ, ᱫᱤᱭᱮ ᱟᱫᱚᱧ ᱦᱤᱲᱤᱧ ᱟᱠᱟᱫᱟ᱾ ᱤᱧ ᱢᱟ ᱛᱟᱠᱚ ᱫᱚ ᱫᱟᱠᱟ ᱠᱚ ᱡᱚᱢᱟ ᱟᱨ ᱤᱧ ᱫᱚ ᱨᱩᱴᱤ ᱜᱤᱧ ᱡᱚᱢᱟ᱾ ᱱᱚᱜᱼᱚᱭ ᱱᱚᱣᱟ ᱨᱩᱴᱤ ᱠᱚ ᱤᱥᱤᱱ ᱦᱩᱭ ᱞᱮᱱ ᱠᱷᱟᱱ ᱜᱮ ᱛᱟᱲᱟᱛᱟᱲᱤ ᱨᱩᱴᱤ ᱠᱚ ᱡᱚᱢ ᱠᱟᱛᱮ ᱡᱟᱹᱯᱤᱫ ᱦᱩᱭᱩᱜᱼᱟ᱾ ᱫᱚᱢᱮ ᱠᱞᱟᱱᱛᱤ ᱪᱟᱵᱟ ᱟᱠᱟᱱᱟᱹᱧ ᱛᱮᱦᱮᱧ ᱫᱚ, ᱟᱨ ᱮᱢᱱᱤ ᱛᱮᱜᱮ ᱵᱟᱡᱟᱨ ᱪᱟᱞᱟᱣ ᱢᱟᱱᱮ ᱫᱚ ᱞᱟᱸᱜᱟ ᱪᱟᱵᱟ ᱜᱮ ᱵᱩᱡᱷᱟᱹᱜᱼᱟ᱾ ᱟᱨᱚ ᱥᱤᱛᱩᱝ ᱵᱮᱲᱟ ᱡᱩᱫᱤ ᱥᱮᱛᱟᱜ ᱴᱟᱭᱤᱢ ᱪᱟᱞᱟᱣ ᱦᱩᱭ ᱠᱚᱜᱼᱟ, 10ᱴᱟ 11ᱴᱟ ᱛᱟᱦᱮᱸ ᱞᱮᱱᱠᱷᱟᱱ ᱛᱟᱹᱣ ᱴᱷᱤᱠ ᱜᱮ ᱵᱩᱡᱷᱟᱹᱜᱼᱟ᱾ ᱟᱫᱚ 10ᱴᱟ 11ᱴᱟ ᱞᱮ ᱪᱟᱞᱟᱣ ᱠᱟᱱᱟ, ᱟᱨ ᱞᱮ ᱦᱤᱡᱩᱜ ᱠᱟᱱᱟ 2ᱴᱟ 2:30ᱴᱟ᱾ ᱛᱟᱦᱞᱮ ᱟᱹᱲᱤᱥ ᱜᱮ ᱟᱨᱦᱚᱸ ᱵᱩᱡᱷᱟᱹᱜ ᱠᱟᱱᱟ, ᱩᱫᱽᱜᱟᱹᱨ, ᱥᱤᱛᱩᱝ, ᱜᱚᱨᱚᱢ, ᱵᱟᱵᱟᱨᱮ, ᱫᱚᱢᱮ ᱟᱹᱲᱤᱥ ᱜᱮ ᱵᱩᱡᱷᱟᱹᱜ ᱠᱟᱱ ᱛᱟᱦᱮᱸᱫ ᱛᱤᱧ᱾ ᱟᱨ ᱮᱢᱱᱤ ᱛᱮᱦᱚᱸ ᱤᱧ ᱫᱚ ᱟᱹᱲᱤᱥ ᱜᱤᱧ ᱵᱩᱡᱷᱟᱹᱣ ᱮᱫᱟ, ᱢᱟᱱᱮ ᱨᱚᱲ ᱟᱸᱡᱚᱢ ᱛᱮᱜᱮ ᱯᱮ ᱵᱩᱡᱮᱫ ᱛᱤᱧᱟ, ᱟᱹᱲᱤᱥ ᱜᱮ ᱵᱩᱡᱷᱟᱹᱣ᱾ ᱢᱟᱱᱮ ᱥᱟᱺᱜᱤᱧ ᱜᱮ ᱥᱮ ᱢᱚᱴᱚᱨ ᱥᱟᱭᱠᱮᱞ ᱛᱮ ᱪᱟᱞᱟᱣ, ᱯᱩᱨᱟᱹ ᱥᱤᱛᱩᱝ ᱦᱚᱲᱢᱚ ᱨᱮ ᱯᱟᱲᱟᱜ ᱠᱟᱱᱟ᱾ ᱱᱤᱛ ᱫᱚ ᱨᱩᱴᱤ ᱡᱚᱢ ᱠᱚ ᱡᱷᱚᱛᱚ ᱦᱩᱭ ᱠᱟᱱᱟ, ᱡᱟᱹᱯᱤᱫ ᱦᱩᱭᱩᱜ ᱞᱟᱹᱜᱤᱫ᱾ ᱫᱚᱢᱮ ᱡᱟᱹᱯᱤᱫ ᱵᱩᱡᱷᱟᱹᱣᱤᱧ ᱠᱟᱱᱟ ᱛᱮᱦᱮᱧ ᱫᱚ᱾ ᱢᱟᱱᱮ ᱩᱱ ᱥᱟᱺᱜᱤᱧ ᱪᱟᱞᱟᱣ ᱦᱮᱡ ᱞᱟᱸᱜᱟ ᱪᱟᱵᱟ ᱟᱠᱟᱱᱟᱹᱧ, ᱟᱹᱲᱤᱥ ᱜᱤᱧ ᱵᱩᱡᱽ ᱮᱫᱟ᱾ ᱟᱨ ᱵᱟᱵᱟ ᱫᱚᱭ ᱡᱟᱹᱯᱤᱫ ᱠᱮᱫᱟ᱾ ᱟᱨ ᱚᱱᱟ ᱠᱚ ᱡᱷᱚᱛᱚ ᱞᱮ ᱥᱟᱯᱷᱟ ᱞᱮᱫᱟ ᱛᱮᱦᱮᱧ ᱫᱚ, ᱠᱟᱱᱛᱷᱟ ᱠᱚ, ᱜᱮᱸᱫᱟᱜ ᱠᱚ, ᱚᱱᱟ ᱠᱚ ᱵᱤᱪᱷᱱᱟᱹ ᱠᱤᱫᱟᱹᱧ ᱟᱨᱦᱚᱸ, ᱟᱨ ᱵᱟᱵᱟ ᱦᱚᱸ ᱚᱱᱟ ᱫᱷᱟᱨᱮᱧ ᱵᱤᱪᱷᱱᱟᱹ ᱠᱟᱫᱮᱭᱟ᱾ ᱟᱨᱮ ᱡᱟᱹᱯᱤᱫ ᱠᱮᱫᱟ ᱵᱟᱵᱟ ᱫᱚᱧ ᱢᱮᱛᱟᱫ ᱯᱮᱭᱟ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱟ᱾ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱛᱮ ᱠᱚᱢᱮᱱᱴ ᱠᱟᱛᱮ ᱢᱤᱛᱟᱹᱧ ᱯᱮ ᱪᱮᱫ ᱞᱮᱠᱟ ᱵᱷᱤᱰᱤᱭᱳ ᱠᱚ ᱦᱩᱭᱩᱜ ᱠᱟᱱ ᱛᱤᱧᱟ ᱥᱮ ᱵᱟᱝ᱾ ᱟᱨ ᱥᱟᱱᱟᱢ ᱠᱚᱜᱮ ᱥᱟᱹᱜᱩᱱ ᱧᱤᱫᱟᱹ᱾